ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ ᱟᱨ ᱛᱮᱦᱮᱧᱟᱜ ᱟᱨ ᱢᱤᱫ ᱦᱚᱴ ᱴᱚᱯᱤᱠ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱠᱩᱠᱢᱩ ᱯᱩᱨᱟᱹᱣ ᱞᱟᱹᱜᱤᱫ ᱯᱟᱴᱷᱮ ᱠᱮᱴᱮᱡ ᱠᱮᱜᱼᱟᱭ ᱢᱟᱥᱟ ᱟᱨᱢᱤ᱾ ᱛᱟᱲᱟᱢ ᱛᱮ ᱪᱟᱞᱟᱜᱼᱟᱭ ᱵᱟᱨᱤᱯᱚᱫᱟ ᱠᱷᱚᱱ ᱫᱤᱞᱞᱤ ᱢᱟᱥᱟ ᱟᱨᱢᱤ᱾ ᱫᱤᱞᱞᱤ ᱨᱮ ᱢᱚᱦᱟᱢᱩᱦᱤᱢ ᱨᱟᱥᱴᱨᱚᱯᱚᱛᱤ ᱥᱟᱞᱟᱜ ᱮ ᱧᱟᱯᱟᱢᱟ ᱢᱟᱥᱟ ᱟᱨᱢᱤ᱾ ᱫᱟᱹᱵᱤ ᱛᱟᱭ, ᱢᱚᱭᱩᱨᱵᱷᱚᱸᱡᱽ ᱨᱩᱣᱟᱹᱲ ᱠᱟᱜ ᱛᱟᱞᱮ ᱢᱮ, ᱢᱚᱭᱩᱨᱵᱷᱚᱸᱡᱽ ᱫᱚ ᱨᱟᱡᱽᱡᱚ ᱠᱟᱜ ᱛᱟᱞᱮ ᱢᱮᱭᱳ᱾ ᱟᱞᱮ ᱟᱹᱰᱤ ᱜᱮ ᱦᱟᱨᱠᱮᱛ ᱞᱮ ᱥᱟᱦᱟᱣ ᱠᱮᱜᱼᱟ, ᱟᱨ ᱫᱚ ᱵᱟᱝ ᱜᱮ᱾ ᱡᱟᱦᱟᱸ ᱟᱞᱮᱭᱟᱜ ᱠᱟᱱᱟ, ᱚᱱᱟ ᱫᱚ ᱤᱫᱤᱭᱟᱛᱮ ᱜᱮᱞᱮ ᱨᱩᱣᱟᱹᱲᱟ᱾ ᱟᱞᱮ ᱥᱚᱨᱠᱟᱨ ᱥᱩᱵᱤᱫᱷᱟ ᱠᱷᱚᱱ ᱟᱹᱰᱤ ᱛᱮᱫ ᱞᱮ ᱠᱚᱢᱚᱜ ᱠᱟᱱᱟ᱾ ᱫᱤᱠᱩ ᱥᱚᱨᱠᱟᱨ ᱟᱞᱮ ᱩᱛᱤ ᱥᱩᱛᱤ ᱠᱚ ᱮᱲᱮᱭᱮᱫ ᱞᱮᱭᱟ᱾ ᱢᱮᱰᱤᱠᱮᱞ ᱨᱮ ᱩᱪᱤᱛ ᱥᱮᱵᱟ ᱵᱟᱞᱮ ᱧᱟᱢᱮᱜᱼᱟ, ᱨᱟᱥᱛᱟ ᱦᱚᱸ ᱵᱮᱥ ᱵᱟᱠᱚ ᱵᱮᱱᱟᱣ ᱟᱞᱮ ᱠᱟᱱᱟ, ᱟᱨ ᱨᱮᱞ ᱠᱟᱛᱷᱟ ᱫᱚ ᱵᱟᱝ ᱢᱮᱱ ᱜᱮ ᱵᱩᱜᱤᱜᱼᱟ᱾ ᱱᱚᱝᱠᱟᱱ ᱟᱹᱰᱤᱜᱟᱱ ᱮᱴᱠᱮᱴᱚᱬᱮ ᱤᱫᱤ ᱠᱟᱛᱮ ᱟᱞᱮᱭᱟᱜ ᱢᱚᱭᱩᱨᱵᱷᱚᱸᱡᱽ ᱫᱚ ᱨᱩᱣᱟᱹᱲ ᱠᱮᱫ ᱛᱟᱞᱮ ᱢᱮ᱾ ᱱᱚᱝᱠᱟ ᱜᱮ ᱟᱹᱰᱤᱜᱟᱱ ᱫᱟᱹᱵᱤ ᱤᱫᱤᱭᱟᱛᱮ ᱢᱟᱥᱟ ᱟᱨᱢᱤ ᱛᱤᱠᱤᱱ ᱠᱤᱱ ᱞᱟᱲᱟᱣ ᱟᱠᱟᱱᱟ ᱨᱟᱥᱴᱨᱚᱯᱚᱛᱤ ᱵᱷᱚᱵᱚᱱ ᱫᱤᱞᱞᱤ ᱛᱮ᱾ ᱧᱮᱞ ᱨᱮᱭᱟᱜ ᱵᱟᱹᱠᱤ ᱛᱟᱦᱮᱸᱭᱮᱱᱟ ᱢᱚᱭᱩᱨᱵᱷᱚᱸᱡᱽ ᱦᱚᱲ ᱛᱤᱱᱟᱹᱜ ᱠᱚ ᱜᱚᱲᱚᱣᱟᱠᱤᱱ ᱠᱟᱱᱟ᱾ ᱢᱟᱥᱟ ᱟᱨᱢᱤ ᱫᱚ ᱟᱹᱠᱤᱱ ᱞᱟᱹᱜᱤᱫ ᱫᱚ ᱵᱟᱝᱠᱤᱱ ᱠᱩᱨᱩᱢᱩᱴᱩᱭᱮᱫᱼᱟ᱾ ᱥᱟᱱᱟᱢ ᱢᱚᱭᱩᱨᱵᱷᱚᱸᱡᱽ ᱵᱟᱹᱥᱤ ᱞᱟᱹᱜᱤᱫ ᱟᱹᱠᱤᱱᱟᱜ ᱡᱤᱣᱤ ᱠᱤᱱ ᱟᱞᱟᱭᱮᱫᱼᱟ ᱢᱟᱥᱟ ᱟᱨᱢᱤ᱾ ᱢᱚᱭᱩᱨᱵᱷᱚᱸᱡᱽ ᱠᱷᱚᱱ ᱵᱤᱠᱨᱚᱢ ᱴᱩᱰᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱠᱞᱟᱞ ᱢᱟᱨᱟᱱᱰᱤ, ᱢᱟᱥᱟ ᱟᱨᱢᱤ ᱨᱟᱡᱽᱡᱚ ᱥᱚᱵᱷᱟᱯᱚᱛᱤ᱾ ᱟᱨ ᱛᱮᱦᱮᱧ ᱧᱮᱞ ᱵᱤᱱ, ᱟᱵᱚᱣᱟᱜ ᱢᱚᱭᱩᱨᱵᱷᱚᱸᱡᱽ ᱫᱚ ᱢᱤᱫᱴᱟᱝ 1949 ᱢᱟᱲᱟᱝ ᱨᱮᱫᱚ ᱨᱟᱡᱽᱡᱚ ᱛᱟᱦᱮᱸ ᱠᱟᱱᱟ᱾ ᱚᱱᱟ ᱨᱟᱡᱽᱡᱚ ᱜᱮ ᱟᱨ ᱫᱚᱥᱟᱨ ᱫᱩᱜ ᱟᱹᱜᱩᱭ ᱞᱟᱹᱜᱤᱫ ᱛᱮᱦᱮᱧ ᱫᱤᱞᱞᱤ ᱯᱚᱫᱚᱡᱟᱛᱨᱟ ᱛᱮᱵᱚᱱ ᱪᱟᱞᱟᱜ ᱠᱟᱱᱟ᱾ ᱱᱚᱣᱟ ᱡᱟᱦᱟᱸ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱹᱠᱤᱱ ᱠᱩᱠᱢᱩ ᱠᱤᱱ ᱧᱮᱞ ᱞᱮᱜᱼᱟ, ᱱᱚᱣᱟ ᱢᱚᱭᱩᱨᱵᱷᱚᱸᱡᱽ ᱫᱩᱜ ᱫᱚᱦᱚᱭ ᱞᱟᱹᱜᱤᱫ ᱟᱵᱚ ᱜᱩᱸᱰᱩᱨᱤᱭᱟᱹ ᱨᱮ ᱟᱵᱚ ᱥᱟᱱᱟᱢ ᱟᱹᱫᱤᱵᱟᱹᱥᱤ ᱦᱚᱲ ᱠᱚ, ᱦᱟᱡᱟᱨ ᱦᱟᱡᱟᱨ ᱟᱹᱫᱤᱵᱟᱹᱥᱤ ᱢᱟᱭᱟᱝ ᱜᱟᱰᱟ ᱠᱚ ᱞᱤᱸᱜᱤ ᱟᱠᱟᱜᱼᱟ, ᱡᱤᱣᱤ ᱛᱟᱠᱚ ᱱᱚᱰᱮ ᱥᱚᱦᱤᱫ ᱟᱠᱟᱱᱟ ᱠᱚ, ᱩᱱᱠᱩ ᱡᱤᱣᱤ ᱛᱟᱠᱚ ᱠᱚ ᱟᱞᱟᱭ ᱟᱠᱟᱫ ᱱᱚᱣᱟ ᱵᱷᱚᱸᱡᱽ ᱫᱤᱥᱚᱢ ᱫᱩᱜ ᱫᱚᱦᱚᱭ ᱞᱟᱹᱜᱤᱫ ᱩᱱᱠᱩᱣᱟᱜ ᱟᱫᱷᱩᱨᱟ ᱠᱩᱠᱢᱩ ᱛᱮᱦᱮᱧ ᱯᱩᱨᱚᱱ ᱞᱟᱹᱜᱤᱫ ᱛᱟᱲᱟᱢ ᱛᱮ ᱫᱤᱞᱞᱤ ᱞᱮ ᱪᱟᱞᱟᱜ ᱠᱟᱱᱟ᱾ ᱨᱟᱥᱴᱨᱚᱯᱚᱛᱤ ᱟᱭᱳ ᱫᱨᱚᱯᱚᱫᱤ ᱢᱩᱨᱢᱩ ᱴᱷᱮᱱ ᱧᱟᱯᱟᱢ ᱠᱟᱛᱮ ᱫᱟᱹᱵᱤ ᱥᱟᱠᱟᱢ ᱞᱮ ᱪᱟᱞᱟᱭᱟ ᱟᱨ ᱞᱮ ᱢᱮᱛᱟᱭᱟ, ᱟᱭᱳ, ᱟᱞᱮᱭᱟᱜ ᱱᱚᱣᱟ ᱵᱷᱚᱸᱡᱽ ᱫᱤᱥᱚᱢ ᱫᱚ ᱮᱢ ᱨᱩᱣᱟᱹᱲ ᱠᱟᱜ ᱵᱤᱱ, ᱡᱟᱦᱟᱸ ᱢᱟᱨᱡᱟᱨ ᱮᱜᱽᱨᱤᱢᱮᱱᱴ ᱦᱩᱭ ᱞᱮᱱᱟ, ᱨᱟᱡᱟᱭ ᱥᱤᱜᱽᱱᱮᱪᱟᱨ ᱞᱮᱫᱟ, ᱚᱱᱟ ᱫᱚ ᱠᱮᱱᱥᱮᱞ ᱵᱤᱱ ᱟᱨ ᱟᱞᱮ ᱨᱟᱡᱽᱡᱚ ᱠᱟᱛᱮ ᱮᱢᱟ ᱞᱮ ᱵᱤᱱ᱾ ᱚᱱᱟ ᱠᱷᱟᱹᱛᱤᱨ ᱟᱹᱞᱤᱧ ᱫᱚ ᱨᱟᱡᱽᱡᱚ ᱥᱟᱝᱜᱚᱴᱷᱚᱱᱤᱠ ᱥᱚᱢᱯᱟᱫᱚᱠ ᱠᱚᱨᱩᱬᱟᱠᱚᱨ ᱥᱚᱨᱮᱱ᱾ ᱛᱮᱦᱮᱧ ᱱᱩᱱᱟᱹᱜ ᱡᱤᱞᱤᱧ ᱰᱟᱦᱟᱨ ᱵᱚᱱ ᱛᱟᱲᱟᱢ ᱟᱠᱟᱫ, ᱟᱭᱳ ᱫᱨᱚᱯᱚᱫᱤ ᱢᱩᱨᱢᱩ ᱴᱷᱮᱱ, ᱫᱨᱚᱯᱚᱫᱤ ᱢᱩᱨᱢᱩ ᱟᱭᱳ ᱴᱷᱮᱱ ᱥᱮᱴᱮᱨ ᱞᱮᱠᱷᱟᱱ ᱪᱮᱫ ᱵᱤᱱ ᱢᱮᱛᱟᱭᱟ ᱩᱱᱤ? ᱟᱹᱞᱤᱧ ᱤᱱᱟᱹ ᱜᱮᱞᱤᱧ ᱢᱮᱛᱟᱭᱟ, ᱡᱟᱦᱟᱸ ᱟᱞᱮᱭᱟᱜ ᱵᱷᱚᱸᱡᱽ ᱫᱤᱥᱚᱢ ᱛᱟᱦᱮᱸ ᱠᱟᱱᱟ, ଆଜି ଆମେ ବାରିପଦା ଜାନୁଆରୀ 1 ତାରିଖରୁ ଚାଲିଛୁ ପଦଯାତ୍ରା ରାଷ୍ଟ୍ରପତି ଭବନ ଦିଲ୍ଲୀକୁ। ଆଉ ରାଷ୍ଟ୍ରପତିଙ୍କୁ ଆମେ ଗୋଟେ ଦାବିପତ୍ର ପ୍ରଦାନ କରିଛୁ। ଦେଖନ୍ତୁ, ଆସ୍ତେ ଆସ୍ତେ ମୟୂରଭଞ୍ଜବାସୀ ଜାଗିଲେଣି ଏବଂ ସଚେତନ ହେଲେଣି, ସଜାଗ ହେଲେଣି। ଆମ ମୟୂରଭଞ୍ଜ ରାଜ୍ୟ ଏବେ ନେଇକି ହିଁ ରହିବେ। ଆଉ ଏଇ ରାଜ୍ୟ ହେଲା ପରେ ହିଁ ଆମ ମୟୂରଭଞ୍ଜବାସୀଙ୍କର ବିକାଶ ହେଇପାରିବ, ଉନ୍ନତି ହେଇପାରିବ, ରେଳର ବିକାଶ ହେଇପାରିବ, ଶିକ୍ଷାର, ସ୍ୱାସ୍ଥ୍ୟର, ନିଯୁକ୍ତିର, ଗମନାଗମନର ସବୁ କ୍ଷେତ୍ର, ରେଳର ସବୁ କ୍ଷେତ୍ର ବିକାଶ ହେଇପାରିବ। ବର୍ତ୍ତମାନ ଦେଖନ୍ତୁ, ଆମେ ଏଇଠି ପୂଜା କରିବା, ଏଠି ᱱᱤᱛᱚᱜ ᱟᱞᱮ ᱱᱚᱰᱮ ᱫᱟᱜ ᱞᱮ ᱫᱩᱞᱟ ᱟᱨ ᱱᱚᱰᱮ ᱜᱚᱰ ᱡᱚᱦᱟᱨ ᱠᱟᱛᱮ ᱟᱞᱮ ᱱᱤᱛᱚᱜ ᱨᱟᱥᱴᱨᱚᱯᱚᱛᱤ ᱵᱷᱚᱵᱚᱱ ᱫᱤᱞᱞᱤ ᱛᱮ ᱱᱟᱦᱟᱜ ᱞᱮ ᱚᱰᱚᱠᱚᱜᱼᱟ᱾